ᱡᱷᱟᱲᱠᱷᱚᱸᱰ ᱨᱤᱱᱤᱡ ᱥᱮᱪᱮᱫ ᱢᱚᱱᱛᱨᱤ ᱟᱨ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱜᱟᱹᱠᱷᱩᱲᱟᱱ ᱱᱮᱛᱟ ᱨᱟᱢᱫᱟᱥ ᱥᱚᱨᱮᱱ ᱛᱟᱹᱠᱤᱱ ᱫᱚ ᱵᱟᱹᱪᱩᱜ ᱠᱤᱱᱟ᱾ ᱫᱤᱞᱞᱤ ᱨᱮᱱᱟᱜ ᱚᱯᱳᱞᱳ ᱦᱟᱥᱯᱟᱛᱟᱞ ᱨᱮ ᱩᱱᱠᱤᱱ ᱫᱚ 15 ᱟᱜᱚᱥᱴ ᱦᱤᱞᱳᱜ ᱢᱩᱪᱟᱹᱫ ᱥᱟᱦᱮᱫ ᱠᱤᱱ ᱦᱟᱛᱟᱣ ᱠᱮᱫᱼᱟ᱾ ᱡᱷᱟᱢᱩᱢᱳ ᱨᱤᱱᱤᱡ ᱢᱟᱨᱮ ᱵᱤᱫᱷᱟᱭᱚᱠ ᱠᱩᱱᱟᱞ ᱥᱟᱨᱟᱝᱜᱤ ᱛᱟᱹᱠᱤᱱ ᱫᱚ ᱥᱳᱥᱟᱞ ᱢᱤᱰᱤᱭᱟ ᱥᱟᱭᱤᱴ ᱮᱠᱥ ᱨᱮ ᱱᱚᱣᱟ ᱠᱷᱚᱵᱚᱨ ᱠᱤᱱ ᱮᱢ ᱟᱠᱟᱫᱼᱟ᱾ ᱨᱟᱢᱫᱟᱥ ᱥᱚᱨᱮᱱ ᱛᱟᱹᱠᱤᱱᱟᱜ ᱜᱚᱡ ᱨᱮᱱᱟᱜ ᱠᱷᱚᱵᱚᱨ ᱟᱸᱡᱚᱢ ᱥᱟᱶᱛᱮ ᱵᱤᱫᱷᱟᱱ ᱥᱚᱵᱷᱟ ᱪᱷᱮᱛᱨᱚ ᱜᱷᱟᱴᱥᱤᱞᱟᱹ ᱥᱟᱶ ᱥᱟᱶᱛᱮ ᱯᱩᱨᱟᱹ ᱡᱷᱟᱲᱠᱷᱚᱸᱰ ᱨᱮ ᱫᱩᱠ ᱛᱮ ᱟᱴᱠᱟᱨ ᱮᱱᱟ᱾ ᱢᱤᱫ ᱪᱟᱸᱫᱚ ᱨᱮ ᱡᱷᱟᱲᱠᱷᱚᱸᱰ ᱢᱩᱠᱛᱤ ᱢᱳᱨᱪᱟ ᱨᱤᱱ ᱵᱟᱨᱭᱟ ᱜᱟᱹᱠᱷᱩᱲᱟᱱ ᱱᱮᱛᱟ ᱠᱤᱱ ᱜᱚᱡ ᱮᱱᱛᱮ ᱯᱟᱨᱴᱤ ᱫᱚ ᱦᱤᱞᱟᱹᱣ ᱮᱱᱟ᱾ ᱩᱱᱠᱤᱱᱟᱜ ᱢᱚᱲᱟ ᱫᱚ 16 ᱟᱜᱚᱥᱴ 2025 ᱥᱚᱱᱤᱵᱟᱨ ᱦᱤᱞᱳᱜ ᱥᱮᱛᱟᱜ ᱵᱮᱲᱟ 8 ᱵᱟᱡᱮ ᱨᱟᱸᱪᱤ ᱨᱮᱱᱟᱜ ᱵᱤᱨᱥᱟ ᱢᱩᱱᱰᱟ ᱮᱭᱟᱨᱯᱳᱨᱴ ᱨᱮ ᱥᱮᱴᱮᱨᱚᱜᱼᱟ᱾ ᱱᱚᱣᱟ ᱚᱠᱛᱚ ᱨᱮ ᱯᱟᱨᱴᱤ ᱨᱤᱱ ᱱᱮᱛᱟ, ᱯᱚᱫᱟᱫᱷᱤᱠᱟᱨᱤ ᱟᱨ ᱠᱟᱨᱡᱚᱠᱚᱨᱛᱟ ᱠᱚ ᱥᱮᱴᱮᱨ ᱠᱚ ᱛᱟᱦᱮᱱᱟ᱾ ᱡᱚᱛᱚ ᱠᱷᱚᱱ ᱞᱟᱦᱟ ᱫᱚ ᱨᱟᱢᱫᱟᱥ ᱥᱚᱨᱮᱱ ᱛᱟᱹᱠᱤᱱᱤᱡ ᱢᱟᱨᱟᱝ ᱦᱚᱯᱚᱱ ᱥᱳᱢᱮᱥ ᱥᱚᱨᱮᱱ ᱛᱟᱹᱠᱤᱱ ᱫᱚ ᱧᱤᱫᱟᱹ ᱚᱠᱛᱚ ᱢᱚᱴᱟᱢᱩᱴᱤ 10:46 ᱵᱟᱡᱟᱜ ᱟᱹᱠᱤᱱᱤᱡ ᱟᱯᱟᱛᱟᱜ ᱥᱳᱥᱟᱞ ᱢᱤᱰᱤᱭᱟ ᱥᱟᱭᱤᱴ ᱮᱠᱥ ᱠᱷᱚᱱ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱥᱮᱪᱮᱫ ᱢᱚᱱᱛᱨᱤᱭᱟᱜ ᱜᱚᱡ ᱨᱮᱱᱟᱜ ᱠᱷᱚᱵᱚᱨ ᱠᱤᱱ ᱮᱢ ᱠᱮᱫᱼᱟ᱾ ᱥᱳᱢᱮᱥ ᱥᱚᱨᱮᱱ ᱛᱟᱹᱠᱤᱱ ᱫᱚᱠᱤᱱ ᱚᱞ ᱟᱠᱟᱫᱼᱟ ᱡᱮ, ᱟᱹᱰᱤ ᱫᱩᱠ ᱥᱟᱶᱛᱮᱧ ᱞᱟᱹᱭᱮᱫᱼᱟ ᱡᱮ ᱤᱧ ᱵᱟᱵᱟ ᱨᱟᱢᱫᱟᱥ ᱥᱚᱨᱮᱱ ᱫᱚ ᱱᱤᱛᱚᱜ ᱟᱵᱚ ᱠᱚ ᱛᱟᱞᱟᱨᱮ ᱵᱟᱹᱪᱩᱜ ᱮᱭᱟ᱾ ᱤᱱᱟᱹ ᱯᱚᱨᱮ ᱡᱷᱟᱢᱩᱢᱳ ᱨᱤᱱᱤᱡ ᱱᱮᱛᱟ ᱟᱨ ᱵᱚᱦᱨᱟᱜᱚᱲ ᱨᱤᱱᱤᱡ ᱢᱟᱨᱮ ᱵᱤᱫᱷᱟᱭᱚᱠ ᱠᱩᱱᱟᱞ ᱥᱟᱨᱟᱝᱜᱤ ᱛᱟᱹᱠᱤᱱ ᱫᱚ ᱱᱚᱣᱟ ᱴᱩᱭᱤᱴ ᱜᱮ ᱨᱤᱴᱩᱭᱤᱴ ᱠᱟᱛᱮ ᱠᱤᱱ ᱚᱞ ᱠᱮᱫᱼᱟ ᱡᱮ, ᱟᱯᱮ ᱠᱚᱴᱷᱮᱱ ᱱᱚᱣᱟ ᱠᱟᱛᱷᱟ ᱟᱹᱰᱤ ᱫᱩᱠ ᱥᱟᱶᱛᱮᱧ ᱯᱟᱥᱱᱟᱣᱮᱫᱼᱟ ᱡᱮ ᱨᱟᱡᱽ ᱨᱤᱱᱤᱡ ᱥᱠᱩᱞᱤ ᱥᱤᱪᱪᱷᱟ ᱟᱨ ᱱᱤᱵᱚᱱᱫᱷᱚᱱ ᱢᱚᱱᱛᱨᱤ ᱟᱨ ᱜᱷᱟᱴᱥᱤᱞᱟᱹ ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱢᱟᱱᱱᱤᱭᱚ ᱨᱟᱢᱫᱟᱥ ᱥᱚᱨᱮᱱ ᱛᱟᱹᱠᱤᱱ ᱫᱚ ᱟᱵᱚ ᱠᱚ ᱛᱟᱞᱟᱨᱮ ᱵᱟᱹᱪᱩᱜ ᱠᱤᱱᱟ᱾ ᱩᱱᱠᱤᱱ ᱫᱚ ᱞᱟᱦᱟ ᱥᱮᱫ ᱠᱤᱱ ᱚᱞ ᱠᱮᱫᱼᱟ ᱡᱮ, उनके लाखों चाहने वालों, शुभचिंतकों, कर्मठ कार्यकर्ताओं, स्कूल शिक्षा व निबंधन विभाग के सहभागियों और हम सब के लिए एक व्यक्तिगत और अपूरणीय क्षति है। पूरा झामुमो परिवार इंद्रप्रस्थ अपोलो अस्पताल के सभी चिकित्सकों और उनके टीमों के सभी स्वास्थ्य कर्मचारियों का हृदय से आभार व्यक्त करता है कि उन्होंने पिछले 2 अगस्त से लेकर आज तक दिन रात उन्हें ठीक करने के लिए बहुत मेहनत की, लेकिन ईश्वर की मर्जी के आगे हम सब मजबूर हैं। ᱟᱯᱮ ᱠᱚᱧ ᱞᱟᱹᱭ ᱟᱯᱮᱭᱟ ᱡᱮ ᱨᱟᱢᱫᱟᱥ ᱥᱚᱨᱮᱱ ᱛᱟᱹᱠᱤᱱ ᱫᱚ 2 ᱟᱜᱚᱥᱴ ᱦᱤᱞᱳᱜ ᱡᱟᱢᱥᱮᱫᱽᱯᱩᱨ ᱨᱮᱱᱟᱜ ᱜᱷᱚᱲᱟᱵᱟᱱᱫᱟ ᱟᱛᱳ ᱨᱮ ᱟᱠᱚ ᱚᱲᱟᱜ ᱨᱮᱜᱮ ᱵᱟᱛᱷᱨᱩᱢ ᱨᱮᱠᱤᱱ ᱧᱩᱨ ᱞᱮᱱ ᱛᱟᱦᱮᱸᱫᱼᱟ᱾ ᱩᱱᱠᱤᱱ ᱫᱚ ᱵᱚᱦᱚᱜ ᱟᱨ ᱛᱤ ᱨᱮ ᱟᱹᱰᱤ ᱡᱳᱨ ᱛᱮᱠᱤᱱ ᱵᱟᱡᱟᱣ ᱞᱮᱱ ᱛᱟᱦᱮᱸᱫᱼᱟ᱾ ᱩᱱᱠᱤᱱ ᱫᱚ ᱴᱟᱴᱟ ᱢᱳᱴᱚᱨᱥ ᱨᱮᱱᱟᱜ ᱦᱟᱥᱯᱟᱛᱟᱞ ᱨᱮ ᱯᱨᱟᱛᱷᱚᱢᱤᱠ ᱤᱞᱟᱡᱽ ᱠᱮᱫ ᱠᱤᱱᱟ ᱠᱚ᱾ ᱤᱱᱟᱹ ᱯᱚᱨᱮ ᱩᱱᱠᱤᱱ ᱫᱚ ᱮᱭᱟᱨᱞᱤᱯᱷᱴ ᱛᱮ ᱫᱤᱞᱞᱤ ᱠᱚ ᱤᱫᱤ ᱠᱮᱫ ᱠᱤᱱᱟ ᱟᱨ ᱫᱤᱞᱞᱤ ᱨᱮᱱᱟᱜ ᱤᱱᱫᱨᱚᱯᱨᱚᱥᱛᱷ ᱟᱯᱳᱞᱳ ᱦᱟᱥᱯᱟᱛᱟᱞ ᱨᱮᱠᱚ ᱵᱷᱚᱨᱛᱤ ᱞᱮᱫ ᱠᱤᱱ ᱛᱟᱦᱮᱸᱫᱼᱟ᱾ ᱩᱱ ᱠᱷᱚᱱ ᱜᱮ ᱩᱱᱠᱤᱱᱟᱜ ᱦᱟᱞᱚᱛ ᱫᱚ ᱟᱹᱰᱤ ᱜᱟᱢᱵᱷᱤᱨ ᱨᱮ ᱛᱟᱦᱮᱸ ᱠᱟᱱ ᱛᱟᱹᱠᱤᱱᱟ᱾ ᱨᱟᱢᱫᱟᱥ ᱥᱚᱨᱮᱱ ᱨᱤᱱ ᱚᱲᱟᱜ ᱦᱚᱲ ᱠᱚ ᱟᱨ ᱩᱱᱤ ᱨᱤᱱ ᱥᱚᱢᱚᱨᱛᱷᱚᱠ ᱠᱚ ᱱᱚᱣᱟ ᱟᱥᱟ ᱨᱮᱠᱚ ᱛᱟᱦᱮᱸ ᱠᱟᱱᱟ ᱡᱮ ᱨᱟᱢᱫᱟᱥ ᱥᱚᱨᱮᱱ ᱫᱚ ᱴᱷᱤᱠ ᱱᱟᱯᱟᱭ ᱠᱟᱛᱮᱫ ᱡᱷᱟᱲᱠᱷᱚᱸᱰ ᱛᱮ ᱨᱩᱣᱟᱹᱲᱟᱭ ᱟᱨ ᱡᱚᱱᱛᱟ ᱠᱚ ᱥᱮᱣᱟ ᱨᱮ ᱠᱟᱹᱢᱤᱭᱟᱭ᱾ ᱢᱮᱱᱠᱷᱟᱱ ᱪᱟᱸᱫᱚ ᱵᱚᱸᱜᱟ ᱫᱚ ᱮᱴᱟᱜᱟᱜ ᱜᱮ ᱩᱭᱦᱟᱹᱨ ᱟᱠᱟᱫ ᱛᱟᱦᱮᱸᱜ ᱟᱭ᱾ 15 ᱟᱜᱚᱥᱴ 2025 ᱥᱚᱱᱤᱵᱟᱨ ᱦᱤᱞᱳᱜᱟᱜ ᱧᱤᱫᱟᱹ ᱢᱚᱴᱟᱢᱩᱴᱤ 10:45 ᱵᱟᱡᱮ ᱰᱟᱠᱛᱚᱨ ᱫᱚ ᱩᱱᱤ ᱫᱚ ᱢᱨᱤᱛ ᱠᱚ ᱜᱷᱳᱥᱤᱛ ᱠᱮᱫᱮᱭᱟ᱾ ᱤᱱᱟᱹ ᱯᱚᱨᱮ ᱜᱮ ᱩᱱᱠᱤᱱᱤᱡ ᱢᱟᱨᱟᱝ ᱦᱚᱯᱚᱱ ᱫᱚ ᱮᱠᱥ ᱨᱮ ᱩᱱᱠᱤᱱᱟᱜ ᱜᱚᱡ ᱨᱮᱱᱟᱜ ᱠᱷᱚᱵᱚᱨ ᱫᱚᱠᱤᱱ ᱯᱟᱥᱱᱟᱣ ᱠᱮᱫᱼᱟ᱾ ᱢᱤᱫ ᱪᱟᱸᱫᱚ ᱨᱮᱜᱮ ᱡᱷᱟᱲᱠᱷᱚᱸᱰ ᱢᱩᱠᱛᱤ ᱢᱳᱨᱪᱟ ᱨᱤᱱ ᱵᱟᱨᱭᱟ ᱜᱟᱹᱠᱷᱩᱲᱟᱱ ᱱᱮᱛᱟ ᱠᱤᱱ ᱜᱚᱡ ᱮᱱᱟ᱾ ᱫᱤᱥᱚᱢ ᱜᱩᱨᱩ ᱥᱤᱵᱩ ᱥᱚᱨᱮᱱ ᱫᱚ ᱟᱹᱰᱤ ᱫᱤᱱ ᱨᱩᱣᱟᱹ ᱨᱟᱵᱟᱝ ᱨᱮ ᱛᱟᱦᱮᱸ ᱯᱚᱨᱮ 4 ᱟᱜᱚᱥᱴ 2025 ᱦᱤᱞᱳᱜ ᱫᱚ ᱱᱚᱣᱟ ᱫᱩᱱᱤᱭᱟᱹ ᱠᱷᱚᱱ ᱵᱤᱫᱟᱹᱭᱮ ᱦᱟᱛᱟᱣ ᱠᱮᱫᱼᱟᱭ᱾ 15 ᱟᱜᱚᱥᱴ ᱦᱤᱞᱳᱜ ᱫᱚ ᱩᱱᱤᱭᱟᱜ ᱵᱷᱟᱸᱰᱟᱱ ᱛᱟᱦᱮᱸ ᱠᱟᱱᱟ᱾ ᱜᱩᱨᱩᱡᱤ ᱛᱟᱹᱠᱤᱱᱟᱜ ᱵᱷᱟᱸᱰᱟᱱ ᱢᱩᱪᱟᱹᱫ ᱯᱚᱨᱮ ᱠᱷᱟᱱ ᱜᱮ ᱛᱟᱞᱟ ᱧᱤᱫᱟᱹ ᱨᱟᱢᱫᱟᱥ ᱥᱚᱨᱮᱱ ᱛᱟᱹᱠᱤᱱ ᱦᱚᱸᱠᱤᱱ ᱜᱚᱡ ᱮᱱᱟ᱾ ᱜᱩᱨᱩᱡᱤ ᱛᱟᱹᱠᱤᱱᱟᱜ ᱜᱚᱡ ᱫᱚ ᱥᱚᱨ ᱜᱚᱝᱜᱟᱨᱟᱢ ᱦᱟᱥᱯᱟᱛᱟᱞ ᱨᱮ ᱦᱩᱭ ᱟᱠᱟᱱ ᱛᱟᱦᱮᱸᱫᱼᱟ᱾ 5 ᱟᱜᱚᱥᱴ 2025 ᱦᱤᱞᱳᱜ ᱨᱟᱢᱜᱚᱲ ᱡᱤᱞᱟ ᱨᱮᱱᱟᱜ ᱜᱳᱞᱟ ᱯᱨᱚᱠᱷᱚᱸᱰ ᱨᱮ ᱩᱱᱠᱤᱱᱟᱜ ᱡᱟᱱᱟᱢ ᱟᱹᱛᱩ ᱱᱮᱢᱨᱟ ᱨᱮ ᱩᱱᱠᱤᱱ ᱫᱚᱠᱚ ᱨᱟᱯᱟᱜ ᱠᱮᱫ ᱠᱤᱱᱟ᱾